ᱡᱚᱦᱟᱨ, ᱤᱧ ᱜᱮ ᱥᱩᱠᱪᱟᱸᱫᱽ ᱢᱟᱨᱟᱱᱰᱤ᱾ ᱤᱧᱟᱹᱜ ᱤᱭᱩᱴᱤᱭᱩᱵᱽ ᱪᱮᱱᱮᱞ ᱨᱮ ᱡᱚᱛᱚ ᱠᱚᱜᱮᱧ ᱥᱟᱹᱜᱩᱱ ᱫᱟᱨᱟᱢᱮᱫ ᱯᱮᱭᱟ᱾ ᱛᱤᱦᱤᱧ ᱫᱚᱵᱚᱱ ᱥᱮᱬᱟᱭᱟ ᱢᱟᱭᱱᱚᱨ ᱥᱠᱮᱞ᱾ ᱱᱤᱭᱟᱹ ᱢᱟᱭᱱᱚᱨ ᱥᱠᱮᱞ ᱪᱮᱫ ᱞᱮᱠᱟ ᱠᱟᱛᱮ ᱜᱚᱴᱷᱚᱱᱚᱜ ᱠᱟᱱᱟ, ᱪᱮᱫ ᱞᱮᱠᱟ ᱠᱟᱛᱮ ᱛᱮᱭᱟᱨᱚᱜ ᱠᱟᱱᱟ, ᱱᱤᱭᱟᱹ ᱨᱮᱱᱟᱜ ᱤᱱᱵᱷᱟᱨᱥᱮᱱ ᱪᱮᱫ ᱞᱮᱠᱟ ᱦᱩᱭᱩᱜᱼᱟ᱾ ᱫᱮᱞᱟᱱ ᱛᱟᱦᱞᱮ ᱵᱟᱝ ᱵᱤᱞᱚᱢ ᱵᱟᱲᱟ ᱠᱟᱛᱮ ᱵᱚᱱ ᱮᱦᱚᱵ ᱞᱮᱜᱮ᱾ ᱱᱤᱭᱟᱹ ᱞᱟᱦᱟᱨᱮ ᱟᱵᱚ ᱵᱚᱱ ᱥᱮᱬᱟ ᱞᱮᱜᱼᱟ ᱠᱚᱨᱰ, ᱥᱠᱮᱞ᱾ ᱛᱮᱦᱮᱧ ᱦᱚᱸ ᱢᱟᱭᱱᱚᱨ ᱠᱚᱨᱰ ᱵᱚᱱ ᱥᱮᱬᱟᱭᱟ᱾ ᱢᱟᱭᱱᱚᱨ ᱠᱚᱨᱰ ᱪᱮᱫ ᱞᱮᱠᱟ ᱠᱟᱛᱮ ᱵᱮᱱᱟᱜ ᱠᱟᱱᱟ? ᱢᱟᱭᱱᱚᱨ ᱠᱚᱨᱰ ᱫᱚ ᱵᱮᱱᱟᱜ ᱠᱟᱱᱟ ᱱᱤᱭᱟᱹ ᱨᱩᱴ, ᱱᱤᱭᱟᱹ ᱥᱤ ᱢᱮᱡᱚᱨ ᱥᱮ ᱥᱤ ᱢᱟᱭᱱᱚᱨ ᱥᱠᱮᱞ ᱨᱮᱱᱟᱜ ᱚᱣᱟᱱ, ᱛᱷᱟᱨᱰ ᱟᱨ ᱯᱷᱤᱯᱛᱷ᱾ ᱛᱷᱟᱨᱰ ᱫᱚ ᱯᱷᱞᱮᱴ ᱦᱩᱭᱩᱜᱼᱟ᱾ ᱦᱮᱸ, ᱚᱣᱟᱱ, ᱛᱷᱟᱨᱰ, ᱯᱷᱤᱯᱛᱷ᱾ ᱱᱚᱜᱼᱚᱭ ᱢᱤᱫᱴᱮᱡ, ᱱᱤᱭᱟᱹ ᱫᱚ ᱥᱤ ᱢᱟᱭᱱᱚᱨ, ᱥᱤ ᱥᱟᱵ ᱢᱟᱭᱱᱚᱨ ᱫᱚ ᱱᱤᱭᱟᱹᱴᱟᱜ᱾ ᱚᱣᱟᱱ, ᱛᱷᱟᱨᱰ ᱟᱨ ᱯᱷᱤᱯᱛᱷ, ᱢᱟᱱᱮ ᱛᱷᱟᱨᱰ ᱫᱚ ᱯᱷᱞᱮᱴ ᱦᱩᱭᱩᱜᱼᱟ᱾ ᱛᱷᱟᱨᱰ ᱫᱚ ᱯᱷᱞᱮᱴ ᱦᱩᱭᱩᱜᱼᱟ, ᱢᱟᱱᱮ ᱛᱷᱟᱨᱰ ᱫᱚ ᱱᱤᱭᱟᱹᱴᱟᱜ, ᱮᱠᱪᱩᱭᱮᱞᱤ ᱱᱤᱭᱟᱹ ᱫᱚ ᱛᱷᱟᱨᱰ ᱠᱟᱱᱟ, ᱱᱤᱭᱟᱹ ᱨᱮᱱᱟᱜ ᱯᱷᱞᱮᱴ ᱱᱤᱭᱟᱹᱴᱟᱜ᱾ ᱰᱤ ᱢᱟᱭᱱᱚᱨ, ᱱᱤᱭᱟᱹ ᱦᱚᱸ ᱚᱱᱠᱟᱜᱮ ᱰᱤ ᱢᱟᱭᱱᱚᱨ ᱥᱠᱮᱞ ᱨᱮᱱᱟᱜ ᱚᱣᱟᱱ, ᱛᱷᱟᱨᱰ ᱟᱨ ᱯᱷᱤᱯᱛᱷ᱾ ᱛᱷᱟᱨᱰ ᱫᱚ ᱯᱷᱞᱮᱴ ᱦᱩᱭᱩᱜᱼᱟ, ᱛᱷᱟᱨᱰ ᱫᱚ ᱯᱷᱞᱮᱴ ᱦᱩᱭᱩᱜᱼᱟ᱾ ᱚᱱᱟᱛᱮ ᱛᱷᱟᱨᱰ ᱯᱷᱞᱮᱴ ᱦᱩᱭ ᱠᱟᱱ ᱥᱮ ᱚᱱᱟ ᱫᱚ ᱢᱟᱭᱱᱚᱨ ᱦᱩᱭᱩᱜ ᱠᱟᱱᱟ᱾ ᱛᱟᱦᱞᱮ ᱱᱚᱰᱮ ᱫᱚ ᱰᱤ ᱯᱷᱞᱮᱴ, ᱟᱵᱟᱨ ᱰᱤ ᱯᱷᱞᱮᱴ ᱨᱮᱱᱟᱜ ᱤᱱᱵᱷᱟᱨᱥᱮᱱ ᱯᱨᱚᱛᱛᱮᱠᱴᱤ ᱨᱮᱱᱟᱜ ᱦᱮᱱᱟᱜᱼᱟ᱾ ᱱᱚᱣᱟ ᱰᱤ ᱯᱷᱞᱮᱴ᱾ ᱰᱤ ᱥᱟᱨᱯ ᱢᱟᱭᱱᱚᱨ, ᱱᱚᱜᱼᱚᱭ ᱰᱤ ᱥᱟᱨᱯ ᱢᱟᱭᱱᱚᱨ, ᱢᱟᱱᱮ ᱛᱷᱟᱨᱰ ᱨᱮᱱᱟᱜ ᱯᱷᱞᱮᱴ ᱛᱮ ᱦᱩᱭᱩᱜ ᱠᱟᱱᱟ᱾ ᱤ ᱢᱟᱭᱱᱚᱨ, ᱚᱣᱟᱱ, ᱛᱷᱟᱨᱰ, ᱯᱷᱤᱯᱛᱷ, ᱢᱟᱱᱮ ᱛᱷᱟᱨᱰ ᱨᱮᱱᱟᱜ ᱯᱷᱞᱮᱴ ᱦᱩᱭᱩᱜ ᱠᱟᱱᱟ᱾ F minor, ᱱᱤᱭᱟᱹ ᱫᱚ ᱢᱮᱡᱚᱨ, ᱱᱤᱭᱟᱹ ᱫᱚ ᱢᱟᱭᱱᱚᱨ᱾ ᱟᱵᱟᱨ ᱱᱤᱭᱟᱹ ᱨᱮᱱᱟᱜ ᱤᱱᱵᱷᱟᱨᱥᱚᱱ ᱦᱮᱱᱟᱜᱼᱟ, ᱯᱮᱭᱟ ᱤᱱᱵᱷᱟᱨᱥᱚᱱ ᱦᱮᱱᱟᱜᱼᱟ, first inversion, second inversion and third inversion. ᱡᱮᱢᱚᱱ G minor, ᱱᱚᱣᱟᱴᱟᱜ G ᱫᱚ, ᱱᱤᱭᱟᱹᱴᱟᱜ ᱫᱚ G minor, ᱱᱤᱭᱟᱹ ᱫᱚ G major, ᱱᱤᱭᱟᱹ ᱫᱚ A minor. ᱱᱤᱭᱟᱹ ᱫᱚ B minor, ᱱᱤᱭᱟᱹ ᱫᱚ B flat minor, ᱢᱟᱱᱮ ᱚᱣᱟᱱ, ᱛᱷᱟᱨᱰ ᱟᱨ ᱯᱷᱤᱯᱛᱷ, ᱢᱟᱱᱮ ᱛᱷᱟᱨᱰ ᱨᱮᱱᱟᱜ ᱫᱚ ᱯᱷᱞᱮᱴ ᱦᱩᱭᱩᱜ ᱠᱟᱱᱟ᱾ ᱛᱟᱦᱞᱮ ᱢᱟᱭᱱᱟᱨ ᱠᱚᱨᱰ ᱥᱚᱢᱵᱚᱱᱫᱷᱮ ᱟᱥᱚᱜ ᱠᱟᱹᱱᱟᱹᱧ ᱵᱟᱲᱟᱭ ᱛᱤᱭᱳᱜ ᱠᱮᱜᱼᱟ ᱯᱮ ᱵᱟ ᱵᱩᱡᱷᱟᱹᱣ ᱧᱟᱢ ᱠᱮᱫᱟ ᱯᱮ᱾ ᱟᱥᱚᱜ ᱠᱟᱹᱱᱟᱹᱧ ᱱᱤᱭᱟᱹ ᱢᱟᱭᱱᱚᱨ ᱠᱚᱨᱰ ᱥᱚᱢᱵᱚᱱᱫᱷᱮ ᱵᱟᱲᱟᱭ ᱦᱩᱭᱱᱟ᱾ ᱟᱨ ᱡᱩᱫᱤ ᱥᱮᱨᱚᱠᱚᱢ ᱡᱩᱫᱤ ᱵᱟᱝ ᱯᱮ ᱵᱟᱲᱟᱭ ᱛᱤᱭᱳᱜ ᱠᱷᱟᱱ ᱠᱷᱟᱡ ᱚᱵᱚᱥᱥᱳᱭ ᱠᱚᱢᱮᱱᱴ ᱵᱚᱠᱥ ᱨᱮ ᱠᱚᱢᱮᱱᱴ ᱠᱟᱛᱮ ᱵᱟᱲᱟᱭ ᱦᱚᱪᱚᱧ ᱯᱮ᱾ ᱱᱤᱭᱟᱹ ᱵᱮᱜᱚᱨ ᱱᱤᱭᱟᱹᱛᱮ ᱟᱨ ᱫᱚᱲᱦᱟ ᱵᱤᱥᱛᱟᱨᱤᱛᱚ ᱵᱷᱟᱵᱮ ᱜᱟᱞᱢᱟᱨᱟᱣ ᱥᱮ ᱵᱤᱥᱛᱟᱨᱤᱛᱚ ᱵᱷᱟᱵᱮ ᱟᱞᱳᱪᱚᱱᱟ ᱜᱟᱱᱚᱜᱼᱟ᱾ ᱛᱟᱦᱞᱮ ᱛᱮᱦᱮᱧ ᱫᱚ ᱱᱚᱝᱠᱟ ᱜᱮ᱾ ᱡᱚᱛᱚ ᱠᱚᱜᱮ ᱱᱟᱯᱟᱭ ᱛᱮ, ᱥᱩᱠ ᱛᱮ, ᱥᱟᱶᱟᱨ ᱛᱮ ᱛᱟᱦᱮᱱ ᱛᱟᱵᱚᱱ ᱯᱮ᱾ ᱛᱮᱦᱮᱧᱟᱜ ᱠᱤᱵᱳᱨᱰ ᱞᱮᱥᱚᱱ ᱨᱮᱱᱟᱜ ᱥᱮᱥᱚᱱ ᱫᱚ ᱱᱚᱰᱮ ᱜᱤᱧ ᱢᱩᱪᱟᱹᱫ ᱠᱮᱫᱟ᱾ ᱢᱟ ᱛᱟᱦᱞᱮ ᱡᱚᱛᱚ ᱜᱮ ᱱᱟᱯᱟᱭ ᱛᱮ, ᱥᱩᱠ ᱛᱮ, ᱥᱟᱶᱟᱨ ᱛᱮ ᱛᱟᱦᱮᱱ ᱛᱟᱵᱚᱱ ᱯᱮ᱾ ᱢᱟ ᱤᱧ ᱯᱟᱦᱴᱟ ᱴᱷᱮᱡ ᱠᱷᱚᱡ ᱡᱚᱦᱟᱨ᱾